ᱢᱤᱫᱴᱟᱝ ᱠᱚᱲᱟ, ᱦᱮᱸ ᱜᱟᱛᱮ ᱠᱚ, ᱢᱤᱫᱴᱟᱝ ᱠᱚᱲᱟ ᱱᱟᱦᱟᱜ ᱟᱡ ᱨᱮᱱ ᱱᱤᱡᱮᱨ ᱵᱟᱹᱦᱩ ᱠᱩᱲᱤ, ᱵᱟᱯᱞᱟ ᱵᱟᱹᱦᱩ ᱠᱩᱲᱤᱭᱟᱜ ᱠᱷᱮᱛ ᱜᱮ ᱱᱟᱦᱟᱜ ᱨᱟᱱ ᱡᱚᱢ ᱠᱟᱛᱮ ᱱᱚᱝᱠᱟᱭ ᱥᱤ ᱠᱮᱫᱟ, ᱵᱟᱹᱵᱩ ᱨᱮ ᱱᱚᱝᱠᱟᱭ ᱥᱤ ᱠᱮᱫᱟ, ᱥᱟᱹᱨᱤᱜᱮ ᱩᱱᱤ ᱡᱟᱦᱟᱸᱭ ᱵᱟᱹᱦᱩ ᱠᱩᱲᱤ ᱛᱟᱦᱮᱸ ᱞᱮᱱᱟ ᱱᱟᱦᱟᱜ, ᱩᱱᱤ ᱟᱵᱚ ᱠᱚ ᱛᱟᱞᱟᱨᱮ ᱱᱤᱛᱚᱝ ᱵᱟᱹᱱᱩᱭᱟ᱾ ᱦᱮᱸ ᱜᱟᱛᱮ ᱠᱚ, ᱱᱩᱱᱟᱹᱜ ᱠᱟᱡᱟᱠ ᱜᱮ ᱥᱤᱭᱳᱜ ᱞᱮᱫᱟ, ᱚᱱᱟᱛᱮ ᱱᱩᱭ ᱵᱟᱹᱦᱩ ᱠᱩᱲᱤ ᱟᱵᱚ ᱠᱚ ᱛᱟᱞᱟᱨᱮ ᱵᱟᱹᱱᱩᱭᱟ᱾ ᱛᱚ ᱱᱚᱣᱟ ᱜᱤᱧ ᱵᱟᱲᱟᱭ ᱦᱚᱪᱚ ᱯᱮᱭᱟ᱾ ᱦᱮᱸ ᱜᱟᱛᱮ ᱠᱚ, ᱱᱚᱣᱟ ᱜᱤᱧ ᱞᱟᱹᱭ ᱟᱯᱮᱭᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ᱾ ᱟᱨ ᱦᱮᱸ, ᱵᱷᱤᱰᱤᱭᱳ ᱫᱚ ᱢᱩᱪᱟᱹᱫ ᱫᱷᱟᱹᱵᱤᱡ ᱚᱵᱚᱥᱥᱳᱭ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱠᱟᱜ ᱵᱚᱱᱟ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱚᱱᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨᱤᱧ ᱞᱟᱹᱭᱟᱫ ᱯᱮᱭᱟ ᱡᱮ ᱵᱚᱞᱮ ᱱᱚᱝᱠᱟ ᱜᱤᱧ ᱞᱟᱹᱭᱟᱫ ᱯᱮᱭᱟ ᱡᱮ ᱡᱟᱦᱟᱸᱭ ᱠᱚᱲᱟ ᱜᱤᱫᱽᱨᱟᱹ ᱥᱮ ᱵᱟᱹᱦᱩ ᱠᱩᱲᱤᱭᱟᱜ ᱠᱟᱛᱷᱟᱧ ᱞᱟᱹᱭᱟᱫ ᱯᱮᱭᱟ ᱱᱟ, ᱩᱱᱤ ᱠᱚᱲᱟ ᱜᱤᱫᱽᱨᱟᱹ ᱱᱟᱦᱟᱜ ᱨᱟᱱ ᱡᱚᱢ ᱠᱟᱛᱮ ᱟᱡ ᱨᱮᱱ ᱱᱟᱣᱟ ᱱᱟᱣᱟ ᱵᱟᱯᱞᱟ ᱵᱟᱹᱦᱩ ᱠᱩᱲᱤᱭᱟᱜ ᱠᱷᱮᱛ ᱨᱮ ᱱᱚᱝᱠᱟᱭ ᱥᱤ ᱠᱮᱫᱟ, ᱱᱚᱝᱠᱟᱭ ᱥᱤ ᱠᱮᱫᱟ ᱡᱮ ᱟᱡ ᱨᱮᱱ ᱵᱟᱹᱦᱩ ᱠᱩᱲᱤ ᱡᱟᱦᱟᱸᱭ ᱠᱟᱱᱟᱭ ᱩᱱᱤ ᱱᱟᱦᱟᱜ ᱵᱚᱸᱜᱟ ᱛᱟᱞᱟᱜ ᱦᱩᱭᱩᱜ ᱠᱟᱱ ᱛᱟᱭᱟ᱾ ᱦᱮᱸ ᱜᱟᱛᱮ ᱠᱚ, ᱟᱹᱰᱤ ᱛᱮᱫ ᱦᱟᱦᱟᱲᱟ ᱠᱟᱛᱷᱟ ᱠᱟᱱᱟ ᱟᱨ ᱟᱹᱰᱤ ᱛᱮᱫ ᱫᱩᱠᱡᱚᱱᱚᱠ ᱠᱟᱛᱷᱟ ᱠᱟᱱᱟ, ᱠᱟᱨᱚᱱ ᱱᱚᱝᱠᱟᱱᱟᱜ ᱫᱚ ᱟᱞᱚᱵᱚᱱ ᱪᱮᱠᱟᱭ ᱢᱟ᱾ ᱛᱚ ᱱᱚᱣᱟ ᱜᱤᱧ ᱵᱟᱲᱟᱭ ᱦᱚᱪᱚ ᱯᱮᱭᱟ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚ ᱱᱚᱣᱟ ᱡᱟᱦᱟᱸ ᱜᱷᱚᱴᱚᱱᱟᱧ ᱞᱟᱹᱭᱫᱟ, ᱱᱚᱣᱟ ᱡᱟᱦᱟᱸ ᱠᱟᱛᱷᱟᱧ ᱞᱟᱹᱭ ᱟᱯᱮ ᱠᱟᱱᱟ, ᱱᱚᱣᱟ ᱫᱚ ᱩᱛᱛᱚᱨ ᱯᱨᱚᱫᱮᱥ ᱨᱮᱱᱟᱜ ᱠᱟᱱᱟ ᱱᱚᱣᱟ ᱠᱟᱛᱷᱟ ᱫᱚ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟ ᱩᱛᱛᱚᱨ ᱯᱨᱚᱫᱮᱥ ᱨᱮᱱᱟᱜ ᱜᱮ ᱢᱤᱫᱴᱟᱝ ᱟᱹᱛᱩ ᱛᱟᱦᱮᱸ ᱠᱟᱱᱟ, ᱚᱱᱟ ᱟᱹᱛᱩ ᱨᱮᱱ ᱜᱮ ᱱᱟᱦᱟᱜ ᱢᱤᱫᱴᱟᱝ ᱯᱷᱮᱢᱮᱞᱤ ᱛᱟᱦᱮᱱ ᱠᱟᱱᱟ, ᱟᱨ ᱚᱱᱟ ᱯᱷᱮᱢᱮᱞᱤ ᱨᱮ ᱱᱟᱦᱟᱜ ᱢᱤᱫᱴᱟᱝ ᱠᱚᱲᱟ ᱜᱤᱫᱽᱨᱟᱹᱭ ᱛᱟᱦᱮᱸ ᱠᱟᱱᱟ, ᱟᱭᱳ ᱵᱟᱵᱟ ᱟᱨ ᱩᱱᱤ ᱠᱚᱲᱟᱭ ᱛᱟᱦᱮᱱ ᱠᱟᱱᱟ, ᱟᱨ ᱢᱤᱫᱴᱟᱝ ᱠᱩᱲᱤ ᱱᱟᱦᱟᱜ ᱮ ᱛᱟᱦᱮᱱᱚᱜ ᱠᱟᱱᱟ᱾ ᱱᱟᱦᱟᱜ ᱩᱱᱤ ᱠᱩᱲᱤᱭᱟᱜ ᱫᱚ ᱵᱟᱝ ᱦᱤᱡᱩᱜᱚᱜᱼᱟ, ᱩᱱᱤ ᱠᱚᱲᱟᱣᱟᱜ ᱜᱮ ᱜᱷᱚᱴᱚᱱᱟ ᱫᱚ ᱠᱟᱱᱟ᱾ ᱛᱚ ᱭᱟᱨ ᱜᱟᱛᱮ ᱠᱚ, ᱩᱱᱤ ᱡᱚᱠᱷᱚᱱ ᱠᱷᱟᱡ ᱜᱮ ᱩᱱᱤ ᱠᱚᱲᱟ ᱜᱤᱫᱽᱨᱟᱹ ᱯᱟᱲᱦᱟᱜ ᱯᱟᱲᱦᱟᱜ ᱛᱩᱞᱩᱡ, ᱯᱟᱲᱦᱟᱜ ᱯᱟᱲᱦᱟᱜ ᱛᱩᱞᱩᱡ, ᱯᱟᱲᱦᱟᱜ ᱯᱟᱲᱦᱟᱜ ᱛᱩᱞᱩᱡ, ᱡᱚᱠᱷᱚᱱ ᱠᱷᱟᱡ ᱜᱮ 8 ᱫᱷᱟᱹᱨᱤᱡ ᱮ ᱨᱟᱠᱟᱵ ᱮᱱᱟ, 7, 8 ᱫᱷᱟᱹᱨᱤᱡ ᱮ ᱨᱟᱠᱟᱵ ᱮᱱᱟ, ᱱᱟᱦᱟᱜ ᱟᱨ ᱯᱟᱲᱦᱟᱜ ᱨᱮ ᱢᱚᱱ ᱵᱟᱝ ᱞᱟᱜᱟᱣᱟᱭ ᱠᱟᱱᱟ, ᱥᱮ ᱵᱟᱭ ᱯᱟᱲᱦᱟᱜ ᱠᱟᱱᱟ, ᱥᱮ ᱴᱷᱤᱠ ᱢᱚᱛᱚ ᱥᱠᱩᱞ ᱵᱟᱭ ᱪᱟᱞᱟᱜ ᱠᱟᱱᱟ᱾ ᱛᱮ ᱞᱮᱠᱟᱛᱮ ᱩᱱᱠᱤᱱ ᱨᱮᱱ ᱟᱭᱳ ᱵᱟᱵᱟ ᱡᱟᱦᱟᱸᱭ ᱠᱟᱱᱟ ᱠᱤᱱ, ᱩᱱᱠᱤᱱ ᱱᱟᱦᱟᱜ ᱠᱤᱱ ᱜᱚᱴᱟᱭᱮᱫ ᱠᱟᱱᱟ, ᱱᱩᱭ ᱫᱚᱞᱟᱝ, ᱵᱟᱹᱵᱩ ᱫᱚᱞᱟᱝ ᱵᱟᱯᱞᱟᱭᱮᱭᱟ᱾ ᱵᱟᱯᱞᱟ ᱞᱮᱱᱠᱷᱟᱱ ᱴᱷᱤᱠᱮ ᱥᱩᱡᱷᱤᱜᱼᱟ ᱱᱟᱦᱟᱜ᱾ ᱚᱲᱟᱜ ᱠᱚᱨᱮᱱᱟᱜ ᱦᱚᱸ ᱵᱟᱭ ᱠᱟᱹᱢᱤᱭᱮᱫᱟ, ᱵᱩᱡᱷᱟᱹᱣ ᱫᱟᱲᱮᱭᱟᱜ ᱠᱟᱱᱟ ᱯᱮ, ᱠᱷᱟᱹᱞᱤ ᱫᱟᱬᱟᱱ ᱜᱮ ᱯᱟᱠᱟᱭᱮᱫᱟ ᱱᱚᱝᱠᱟ᱾ ᱟᱫᱚ ᱩᱱᱤ ᱟᱡ ᱵᱟᱵᱟ ᱢᱤᱫ ᱫᱤᱱ ᱩᱱᱤ ᱟᱡ ᱜᱚᱜᱚᱭ ᱢᱮᱛᱟᱭ ᱠᱟᱱᱟ, ᱦᱮᱸᱫᱟ ᱜᱚ, ᱟᱞᱟᱝ ᱨᱮᱱ ᱡᱟᱦᱟᱸᱭ ᱠᱚᱲᱟ ᱜᱤᱫᱽᱨᱟᱹ ᱠᱟᱱᱟᱭ, ᱱᱩᱭ ᱢᱟ ᱠᱟᱹᱢᱤ ᱦᱚᱸ ᱵᱟᱭ ᱠᱟᱹᱢᱤᱭᱮᱫ ᱠᱟᱱ, ᱟᱨ ᱜᱟᱛᱮ ᱠᱚᱲᱟ ᱡᱟᱦᱟᱸᱭ ᱢᱮᱱᱟᱜ ᱠᱚᱣᱟ, ᱵᱟᱹᱲᱤᱡ ᱵᱟᱹᱲᱤᱡ ᱠᱚᱲᱟ, ᱱᱩᱠᱩ ᱥᱟᱶ ᱛᱮᱜᱮ ᱫᱟᱬᱟᱱ ᱠᱟᱱ᱾ ᱟᱫᱚ ᱛᱟᱦᱚᱞᱮ ᱱᱩᱭᱟᱜ ᱵᱮᱵᱚᱥᱛᱷᱟ ᱫᱚ ᱪᱮᱫ ᱞᱟᱝ ᱪᱤᱠᱟᱹᱭᱟ? ᱤᱧ ᱢᱮᱱᱮᱫ ᱠᱟᱱ ᱛᱟᱦᱮᱱᱟ ᱵᱟᱝᱠᱷᱟᱡ ᱞᱟᱝ ᱵᱟᱯᱞᱟ ᱠᱟᱭᱟ, ᱵᱟᱠᱷᱟᱡ ᱵᱟᱝ ᱡᱩᱛᱩᱜᱼᱟ᱾ ᱟᱫᱚ ᱟᱡ ᱨᱮᱱ ᱜᱚᱜᱚ ᱡᱟᱦᱟᱸᱭ ᱠᱟᱱᱟ, ᱜᱚᱜᱚ ᱦᱚᱸᱭ ᱢᱮᱱ ᱠᱮᱫᱟ, ᱦᱮᱸ ᱴᱷᱤᱠ ᱜᱮᱭᱟ, ᱡᱩᱛᱩᱜ ᱜᱮᱭᱟ, ᱵᱟᱯᱞᱟ ᱠᱟᱭᱟ ᱞᱟᱝ, ᱚᱱᱟᱜᱮ ᱢᱚᱡᱽ ᱱᱟᱯᱟᱭᱮ ᱛᱟᱦᱮᱱᱟ, ᱵᱟᱭ ᱧᱤᱨ ᱵᱟᱲᱟᱭᱟ ᱟᱨ ᱢᱚᱡᱽ ᱛᱮᱭ ᱠᱟᱹᱢᱤᱭᱟ᱾ ᱛᱮ ᱞᱮᱠᱟᱛᱮ ᱚᱸᱰᱮ ᱱᱟᱦᱟᱜ ᱢᱤᱫᱴᱮᱡ ᱵᱟᱹᱦᱩ ᱠᱩᱲᱤ ᱠᱤᱱ ᱧᱟᱢᱟᱭ ᱠᱟᱱᱟ, ᱟᱨ ᱵᱟᱹᱦᱩ ᱠᱩᱲᱤ ᱧᱟᱢ ᱠᱟᱛᱮ ᱱᱟᱦᱟᱜ ᱠᱤᱱ ᱵᱟᱯᱞᱟᱣᱟᱭ ᱠᱟᱱᱟ᱾ ᱵᱟᱯᱞᱟ ᱧᱟᱢ ᱠᱟᱛᱮ, ᱧᱮᱯᱮᱞ ᱵᱟᱲᱟ ᱠᱟᱛᱮ, ᱵᱟᱯᱞᱟ ᱵᱟᱲᱟ ᱠᱟᱛᱮ ᱱᱟᱦᱟᱜ ᱩᱱᱤ ᱵᱟᱹᱦᱩ ᱠᱩᱲᱤ ᱟᱹᱜᱩᱭᱮᱫᱮ ᱠᱟᱱᱟ ᱚᱲᱟᱜ, ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱣᱟ ᱵᱟᱯᱞᱟ ᱨᱮᱱᱟᱜ ᱵᱟᱨᱮ ᱛᱮᱜᱮ ᱟᱡ ᱨᱮᱱ ᱡᱟᱦᱟᱸᱭ ᱜᱟᱛᱮ ᱠᱚᱲᱟ ᱠᱟᱱᱟ ᱠᱚ, ᱩᱱᱤ ᱠᱚᱲᱟ ᱠᱚ ᱢᱮᱛᱟᱭ ᱠᱟᱱᱟ, ᱦᱮᱸᱫᱟᱭᱟ, ᱟᱢ ᱢᱟ ᱛᱤᱥ ᱡᱤᱵᱚᱱ ᱨᱮᱦᱚᱸ ᱱᱚᱝᱠᱟᱱ ᱜᱟᱹᱰᱤ ᱨᱮᱢᱟ ᱵᱟᱢ ᱫᱮᱡ ᱵᱟᱲᱟᱣ ᱟᱠᱟᱱ, ᱱᱚᱝᱠᱟᱱᱟᱜ ᱠᱷᱮᱛ ᱢᱟ ᱵᱟᱢ ᱥᱤ ᱵᱟᱲᱟᱣ ᱟᱠᱟᱫ ᱠᱷᱮᱛ ᱠᱚᱢᱟ, ᱟᱨ ᱪᱤᱠᱟᱛᱮ ᱟᱫᱚ ᱟᱢ ᱫᱚᱢ ᱥᱤᱭᱳᱜ ᱟᱭᱟ? ᱟᱢ ᱫᱚᱢ ᱵᱟᱲᱟᱭ ᱜᱮᱭᱟ ᱥᱤᱭᱳᱜ ᱥᱮ ᱵᱟᱢ ᱵᱟᱲᱟᱭᱟ? ᱟᱫᱚ ᱩᱱᱤ ᱠᱚᱲᱟ ᱡᱟᱦᱟᱸᱭ ᱠᱟᱱᱟᱭ, ᱩᱱᱤ ᱠᱚᱲᱟᱭ ᱢᱮᱱᱫᱟ, ᱦᱮᱸ, ᱵᱟᱲᱟᱭ ᱫᱚᱧ ᱵᱟᱲᱟᱭ ᱜᱮᱭᱟ, ᱛᱷᱚᱲᱟ ᱛᱷᱚᱲᱟ, ᱛᱷᱚᱲᱟ ᱛᱷᱚᱲᱟᱧ ᱵᱟᱲᱟᱭ ᱜᱮᱭᱟ᱾ ᱟᱫᱚ ᱦᱮᱸᱫᱟᱭᱟ, ᱟᱫᱚ ᱟᱢ ᱫᱚ ᱩᱱᱟᱹᱜ ᱞᱟᱹᱴᱩ ᱜᱟᱹᱰᱤᱢ ᱠᱤᱨᱤᱧ ᱟᱹᱜᱩ ᱠᱮᱫᱟ, ᱟᱫᱚ ᱟᱢ ᱫᱚ ᱪᱤᱠᱟᱛᱮᱢ ᱥᱤᱭᱟᱭᱟ? ᱟᱨ ᱛᱤᱱᱟᱹᱜ ᱜᱷᱟᱹᱲᱤᱡ ᱮᱢ ᱥᱤ ᱫᱟᱲᱮᱭᱟᱜᱼᱟ? ᱚᱱᱠᱟ ᱠᱚ ᱢᱮᱛᱟᱭ ᱠᱟᱱᱟ, ᱢᱚᱡᱟᱠ ᱩᱲᱟᱹᱣᱮᱫ ᱛᱟᱭᱟ᱾ ᱟᱨ ᱵᱟᱝᱠᱷᱟᱡ ᱮᱠ ᱠᱟᱡᱽ ᱢᱮ, ᱱᱚᱝᱠᱟ ᱠᱚ ᱢᱮᱛᱟᱭ ᱠᱟᱱᱟ ᱟᱡ ᱨᱮᱱ ᱜᱟᱛᱮ ᱠᱚᱲᱟ, ᱟᱨ ᱵᱟᱝᱠᱷᱟᱡ ᱮᱠ ᱠᱟᱡᱽ ᱢᱮ, ᱢᱤᱫᱴᱟᱝ ᱫᱟᱣᱟᱭ ᱧᱟᱢᱚᱜ ᱠᱟᱱᱟ, ᱢᱤᱫᱴᱟᱝ ᱜᱩᱞᱤ ᱧᱟᱢᱚᱜ ᱠᱟᱱᱟ, ᱟᱢ ᱡᱩᱫᱤ ᱚᱱᱟ ᱛᱚᱣᱟ ᱥᱟᱶᱛᱮᱢ ᱧᱩ ᱞᱮᱠᱷᱟᱡ ᱟᱨ ᱡᱩᱫᱤ ᱚᱱᱟ ᱥᱤᱭᱳᱜ ᱮᱢ ᱵᱷᱤᱲᱟᱹᱣ ᱞᱮᱱᱠᱷᱟᱡ, ᱛᱚ ᱟᱹᱰᱤ ᱜᱷᱟᱹᱲᱤᱡ ᱮᱢ ᱥᱤᱭᱟ, 1 ᱜᱷᱚᱱᱴᱟ ᱜᱟᱱᱮᱢ ᱥᱤᱭᱟ, ᱱᱚᱝᱠᱟ ᱠᱚ ᱞᱟᱹᱭᱟᱭ ᱠᱟᱱᱟ ᱟᱨᱠᱤ ᱩᱱᱤ ᱠᱚᱲᱟ᱾ ᱛᱚ ᱩᱱᱤ ᱠᱚᱲᱟᱭ ᱜᱩᱱᱟᱹᱱᱚᱜ ᱠᱟᱱᱟ, ᱥᱟᱹᱨᱤ ᱠᱟᱛᱷᱟ ᱢᱟ ᱥᱟᱹᱨᱤ ᱢᱟ ᱥᱟᱹᱨᱤ ᱠᱟᱱ ᱜᱮ, ᱛᱚᱵᱮ ᱱᱚᱣᱟ ᱠᱤ ᱥᱟᱹᱦᱤ ᱦᱩᱭᱩᱜᱼᱟ ᱥᱮ ᱜᱟᱞᱟᱛ ᱦᱩᱭᱩᱜᱼᱟ? ᱛᱚ ᱪᱚᱞᱚ ᱭᱟᱨ ᱜᱟᱛᱮ ᱠᱚ, ᱥᱟᱹᱦᱤ ᱠᱟᱱ ᱜᱟᱞᱟᱛ ᱠᱟᱱ, ᱢᱟᱱ ᱥᱚᱱᱢᱟᱱ ᱨᱮᱱᱟᱜ ᱵᱮᱯᱟᱨ ᱠᱟᱱᱟ, ᱢᱟᱱ ᱤᱡᱽᱡᱚᱛ ᱨᱮᱱᱟᱜ ᱵᱮᱯᱟᱨ ᱠᱟᱱᱟ᱾ ᱵᱟᱹᱦᱩ ᱠᱩᱲᱤ ᱴᱷᱮᱡ ᱡᱩᱫᱤ 1-2 ᱢᱤᱱᱤᱴ ᱨᱮ ᱡᱩᱫᱤ ᱥᱤᱭᱳᱜ ᱤᱧ ᱵᱷᱟᱜᱟᱜᱼᱟ, ᱛᱟᱦᱚᱞᱮ ᱠᱷᱟᱡ ᱫᱚ ᱚᱠᱟ ᱞᱮᱠᱟ ᱦᱩᱭᱩᱜᱚᱜᱼᱟ, ᱦᱮᱸ ᱥᱮ ᱵᱟᱝ? ᱛᱮ ᱞᱮᱠᱟᱛᱮ ᱱᱟᱦᱟᱜ ᱩᱱᱤ ᱡᱟᱦᱟᱸᱭ ᱠᱚᱲᱟ ᱜᱤᱫᱽᱨᱟᱹ ᱠᱟᱱᱟᱭ, ᱠᱚᱲᱟ ᱜᱤᱫᱽᱨᱟᱹ ᱨᱮᱱ ᱵᱚᱱᱫᱷᱩ ᱜᱟᱛᱮ ᱡᱟᱦᱟᱸᱭ ᱠᱟᱱᱟ ᱠᱚ, ᱩᱱᱠᱩ ᱱᱟᱦᱟᱜ ᱨᱟᱱ ᱠᱚ ᱟᱹᱜᱩᱣᱟᱭ ᱠᱟᱱᱟ᱾ ᱨᱟᱱ ᱟᱹᱜᱩ ᱠᱟᱛᱮ ᱱᱟᱦᱟᱜ ᱚᱱᱟ ᱛᱚᱣᱟ ᱥᱟᱶᱛᱮ ᱧᱩᱭᱮᱫ ᱠᱟᱱ, ᱛᱚᱣᱟ ᱥᱟᱶᱛᱮ ᱧᱩ ᱠᱟᱛᱮ ᱱᱟᱦᱟᱜ ᱧᱤᱫᱟᱹ ᱱᱟᱦᱟᱜ ᱪᱟᱥᱚᱜ ᱧᱩᱛᱩᱢ ᱛᱮ ᱱᱟᱦᱟᱜ ᱩᱱᱤ ᱚᱱᱟ ᱨᱩᱢᱮ ᱵᱚᱞᱚᱜ ᱠᱟᱱᱟ, ᱥᱩᱦᱟᱜᱽ ᱨᱟᱛ ᱡᱟᱦᱟᱸ ᱫᱚᱵᱚᱱ ᱢᱮᱛᱟᱣᱟᱜ ᱠᱟᱱᱟ᱾ ᱛᱚ ᱚᱱᱮ ᱭᱟᱨ ᱜᱟᱛᱮ ᱠᱚ, ᱥᱩᱦᱟᱜᱽ ᱨᱟᱛ ᱛᱮᱭ ᱵᱚᱞᱚᱭᱮᱱᱟ᱾ ᱥᱟᱹᱨᱤᱜᱮ ᱵᱚᱞᱚ ᱠᱟᱛᱮ ᱟᱹᱰᱤ ᱢᱚᱡᱽ ᱩᱱᱤᱭᱟᱜ ᱴᱩᱴᱩᱨᱤ ᱡᱟᱦᱟᱸ ᱠᱟᱱᱟ ᱚᱪᱚᱜ ᱠᱮᱫᱟᱭ ᱟᱨ ᱟᱹᱰᱤ ᱛᱮᱫ ᱪᱮᱦᱨᱟᱭ ᱧᱮᱞᱚᱜ ᱠᱟᱱᱟ᱾ ᱩᱱᱤ ᱫᱚ ᱜᱚᱞᱯᱚ ᱵᱟᱝ ᱪᱮᱫ ᱵᱟᱝ, ᱵᱟᱝ ᱫᱚ ᱡᱟᱦᱟᱱᱟᱜ ᱠᱩᱠᱞᱤ, ᱵᱟᱝ ᱫᱚ ᱡᱟᱦᱟᱱᱟᱜ ᱠᱩᱞᱤ, ᱪᱮᱫ ᱦᱚᱸ ᱵᱟᱝ ᱠᱟᱛᱮ ᱱᱟᱦᱟᱜ ᱩᱱᱤ ᱱᱟᱦᱟᱜ ᱵᱟᱹᱦᱩ ᱠᱩᱲᱤ ᱥᱤᱫᱷᱟᱹᱭ ᱚᱛᱟ ᱜᱤᱛᱤᱡ ᱤᱫᱤ ᱠᱟᱱᱟ ᱟᱨ ᱱᱟᱦᱟᱜ ᱚᱛᱟ ᱜᱤᱛᱤᱡ ᱠᱟᱛᱮ ᱩᱱᱤᱭᱟᱜ ᱠᱷᱮᱛ ᱨᱮ ᱥᱤᱭᱳᱜ ᱡᱟᱵᱚᱴ ᱮ ᱞᱟᱜᱟᱣ ᱮᱱᱟ᱾ ᱦᱮᱸ ᱜᱟᱛᱮ ᱠᱚ, ᱠᱟᱡᱟᱠ ᱮ ᱥᱤ ᱠᱮᱫᱟ, ᱠᱟᱡᱟᱠ ᱮ ᱥᱤ ᱠᱮᱫᱟ᱾ ᱩᱱᱤ ᱡᱟᱦᱟᱸᱭ ᱵᱟᱹᱦᱩ ᱠᱩᱲᱤ ᱠᱟᱱᱟᱭ, ᱜᱟᱹᱭ ᱰᱟᱝᱨᱟ ᱞᱮᱠᱟᱭ ᱠᱟᱹᱣᱢᱟᱹᱜ ᱠᱟᱱᱟ, ᱜᱟᱹᱭ ᱰᱟᱝᱨᱟ ᱢᱮᱨᱚᱢ ᱞᱮᱠᱟᱭ ᱨᱟᱜ ᱮᱫᱟᱭ᱾ ᱟᱨ ᱩᱱᱤ ᱡᱟᱦᱟᱸᱭ ᱠᱚᱲᱟ ᱠᱟᱱᱟᱭ, ᱩᱱᱤ ᱱᱟᱦᱟᱜ ᱵᱟᱝᱜᱮ ᱟᱲᱟᱜ ᱤᱫᱤ ᱠᱟᱱᱟ᱾ ᱠᱟᱨᱚᱱ ᱪᱮᱫᱟᱜ ᱥᱮ ᱩᱱᱤ ᱱᱟᱦᱟᱜ ᱨᱟᱱᱮ ᱡᱚᱢ ᱟᱠᱟᱫ, ᱜᱩᱞᱤ ᱡᱚᱢ ᱟᱠᱟᱫ, ᱥᱮ ᱡᱟᱦᱟᱸ ᱥᱤᱭᱳᱜ ᱨᱮᱱᱟᱜ ᱜᱩᱞᱤ, ᱡᱟᱛᱮ ᱟᱹᱰᱤ ᱜᱷᱟᱹᱲᱤᱡ ᱮ ᱛᱟᱦᱮᱱᱚᱜ ᱢᱟ᱾ ᱟᱨ ᱦᱮᱸ ᱜᱟᱛᱮ ᱠᱚ, ᱚᱱᱠᱟ ᱜᱮ ᱡᱟᱦᱟᱸ ᱞᱮᱠᱟ ᱨᱟᱱᱮ ᱡᱚᱢ ᱠᱟᱜ ᱱᱟᱦᱟᱜ, ᱚᱱᱠᱟ ᱜᱮ ᱠᱟᱹᱢᱤ ᱢᱟ ᱦᱩᱭᱩᱜᱚᱜ ᱠᱟᱱ᱾ ᱡᱮ ᱵᱚᱞᱮ ᱥᱤ ᱥᱮ ᱥᱤ ᱥᱤᱭᱮᱫᱟ ᱱᱟᱦᱟᱜ, ᱱᱟᱦᱮᱞ ᱦᱚᱸ ᱵᱟᱝ ᱨᱟᱹᱯᱩᱫᱚᱜ ᱠᱟᱱᱟ, ᱟᱨ ᱱᱟᱦᱮᱞ ᱦᱚᱸ ᱵᱟᱝ ᱠᱚᱲᱵᱮᱜ ᱠᱟᱱᱟ, ᱱᱟᱦᱮᱞ ᱦᱚᱸ ᱵᱟᱝ ᱪᱷᱟᱰᱟᱣ ᱧᱩᱨᱦᱟᱹᱜ ᱠᱟᱱᱟ᱾ ᱱᱚᱝᱠᱟ ᱩᱱᱤᱭᱟᱜ ᱦᱟᱞ, ᱱᱩᱭᱟᱜ ᱯᱚᱨᱤᱥᱛᱷᱤᱛᱤ ᱵᱮᱱᱟᱣ ᱠᱟᱱᱟ ᱱᱚᱝᱠᱟ, ᱡᱮ ᱵᱚᱞᱮ ᱩᱱᱤ ᱡᱟᱦᱟᱸᱭ ᱵᱟᱹᱦᱩ ᱠᱩᱲᱤᱭᱟᱜ ᱦᱟᱞᱟᱛ ᱮ ᱵᱟᱹᱲᱤᱡ ᱟᱠᱟᱫᱼᱟ᱾ ᱴᱷᱤᱠ ᱜᱮᱭᱟ, ᱛᱚ ᱟᱹᱰᱤ ᱜᱷᱟᱹᱲᱤᱡ ᱮ ᱥᱤ ᱠᱮᱫᱟ, ᱥᱟᱹᱨᱤᱜᱮ ᱟᱹᱰᱤ ᱜᱷᱟᱹᱲᱤᱡ ᱮ ᱥᱤ ᱠᱮᱫᱟ᱾ ᱱᱚᱝᱠᱟ ᱱᱟᱦᱮᱞ ᱨᱮ ᱡᱟᱢ ᱥᱟᱵᱚᱜ ᱠᱟᱱᱟ, ᱱᱟᱦᱮᱞ ᱮ ᱱᱟᱦᱮᱞ ᱨᱮᱱᱟᱜ ᱡᱮᱴᱟ ᱞᱚᱥᱚᱫ ᱦᱟᱥᱟ ᱢᱮᱱᱟᱜᱼᱟ, ᱚᱱᱟᱭ ᱜᱟᱨᱚ ᱚᱪᱚ ᱜᱤᱰᱤ ᱠᱟᱜ ᱠᱟᱱᱟ, ᱯᱷᱮᱨ ᱟᱨᱦᱚᱸ ᱥᱤᱭᱟᱜ ᱞᱟᱜᱟᱜ ᱠᱟᱱᱟ᱾ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱡᱟᱵᱚᱨ ᱫᱟᱭ ᱥᱤᱫᱷᱟᱹ ᱜᱟᱰ ᱜᱩᱰ ᱴᱨᱟᱠᱴᱟᱨ ᱞᱮᱠᱟ ᱮᱠᱵᱟᱨᱮ ᱱᱟᱦᱮᱞ ᱛᱮ ᱥᱤᱭᱟᱹᱜ ᱠᱟᱱᱟ᱾ ᱯᱩᱨᱟ ᱞᱚᱥᱚᱫ ᱨᱮ ᱚᱱᱟ ᱞᱚᱥᱚᱫ ᱠᱚ ᱚᱱᱟ ᱱᱟᱦᱮᱞ ᱨᱮ ᱡᱚᱠᱷᱚᱱ ᱞᱟᱴᱠᱟᱜ ᱠᱟᱱᱟ, ᱯᱩᱨᱟ ᱚᱱᱟ ᱡᱟᱦᱟᱸ ᱯᱟᱭᱲᱟ ᱴᱷᱮᱭᱟ ᱠᱟᱱᱟ, ᱚᱱᱟᱛᱮ ᱦᱚᱴᱚᱨ ᱚᱪᱚ ᱜᱤᱰᱤ ᱠᱟᱜ ᱠᱟᱱᱟ᱾ ᱟᱨᱦᱚᱸ ᱡᱚᱵᱚᱨ ᱡᱚᱥᱛᱤ ᱠᱟᱛᱮ ᱩᱱᱤ ᱱᱟᱦᱟᱜ ᱮ ᱵᱷᱤᱲᱟᱹᱜ ᱠᱟᱱᱟ ᱥᱤᱭᱟᱹᱜ᱾ ᱟᱨ ᱩᱱᱤ ᱡᱟᱦᱟᱸᱭ ᱵᱟᱹᱦᱩ ᱠᱩᱲᱤ ᱠᱟᱱᱟᱭ, ᱩᱱᱤ ᱱᱟᱦᱟᱜ ᱚᱛᱤᱨᱚᱠᱛᱚ ᱟᱹᱰᱤ ᱠᱟᱡᱟᱠ ᱮ ᱠᱟᱹᱣᱢᱟᱹᱜ ᱠᱟᱱᱟ᱾ ᱟᱫᱚ ᱩᱱᱤ ᱟᱡ ᱜᱚᱜᱚ ᱟᱡ ᱵᱟᱵᱟ ᱡᱟᱦᱟᱸᱭ ᱦᱚᱧᱦᱟᱨ ᱛᱮᱫ ᱠᱤᱱ ᱛᱟᱦᱮᱸ ᱠᱟᱱᱟ, ᱦᱚᱧᱦᱟᱨ ᱦᱟᱱᱦᱟᱨ ᱛᱮᱫ, ᱩᱱᱠᱤᱱ ᱮ ᱦᱚᱦᱚ ᱟᱹᱠᱤᱱ ᱠᱟᱱᱟ, "ᱢᱟ ᱜᱚ, ᱢᱟ ᱵᱟ᱾" ᱟᱫᱚ ᱡᱚᱠᱷᱚᱱ ᱠᱷᱟᱡ ᱜᱮ ᱟᱡ ᱜᱚ ᱟᱡ ᱵᱟᱵᱟ ᱠᱤᱱ ᱟᱸᱡᱚᱢ ᱮᱫᱟ, ᱟᱫᱚ ᱟᱸᱡᱚᱢ ᱠᱟᱛᱮ ᱦᱚᱸ ᱪᱮᱫ ᱠᱤᱱ ᱢᱮᱱᱟ? ᱟᱡ ᱵᱟᱵᱟ ᱟᱡ ᱜᱚᱜᱚ ᱫᱚᱭ ᱢᱮᱱᱫᱟ, "ᱦᱮᱸᱫᱟᱭᱟ ᱯᱟᱜᱽᱞᱟ, ᱪᱤᱠᱟᱹᱜ ᱠᱟᱱᱟ ᱠᱤᱱ ᱵᱟᱹᱦᱩ ᱛᱟᱹᱠᱤᱱ ᱫᱚ?" ᱟᱡ ᱵᱟᱵᱟᱭ ᱢᱮᱛᱟᱭ ᱠᱟᱱᱟ, "ᱦᱟᱹᱴ ᱯᱟᱜᱽᱞᱤ, ᱵᱟᱢ ᱵᱟᱲᱟᱭ ᱛᱮ ᱟᱢ ᱫᱚ ᱛᱮᱦᱮᱧ ᱫᱚ ᱪᱮᱫ ᱫᱤᱱ ᱠᱟᱱ ᱛᱟᱹᱠᱤᱱᱟ ᱩᱱᱠᱤᱱᱟᱜ, ᱟᱢ ᱱᱚᱣᱟ ᱠᱟᱛᱷᱟᱢ ᱢᱮᱱᱫᱟ? ᱫᱩ ᱵᱟᱠᱷᱟᱡ ᱧᱮᱞ ᱟᱹᱜᱩᱭᱮᱢ ᱢᱤᱫ ᱜᱷᱟᱹᱲᱤ᱾" ᱢᱟᱱᱮ ᱟᱨ ᱤᱱᱟᱹᱜ ᱠᱟᱡᱟᱠ ᱥᱤ ᱫᱚ ᱮᱱᱛᱮ ᱫᱮᱢᱟᱹᱨᱤᱭᱟᱹ ᱥᱤ ᱫᱚ᱾ ᱟᱨ 1 ᱜᱷᱚᱱᱴᱟ ᱜᱟᱱ ᱩᱱᱤ ᱞᱟᱜᱟᱛᱟᱨ ᱩᱱᱤ ᱱᱟᱦᱟᱜ ᱮ ᱥᱤ ᱤᱫᱤᱣᱟᱭ ᱠᱟᱱᱟ᱾ ᱟᱫᱚ ᱭᱟᱨ ᱜᱟᱛᱮ ᱠᱚ, ᱪᱮᱫ ᱤᱧ ᱞᱟᱹᱭ ᱯᱮᱭᱟ, ᱩᱱᱤ ᱱᱚᱝᱠᱟ ᱚᱵᱚᱥᱛᱟ ᱦᱩᱭᱮᱱ ᱛᱟᱭᱟ, ᱱᱚᱝᱠᱟ ᱠᱷᱟᱨᱟᱯ ᱯᱚᱨᱤᱥᱛᱷᱤᱛᱤ ᱵᱮᱱᱟᱣᱮᱱ ᱛᱟᱭᱟ, ᱥᱟᱹᱨᱤ ᱟᱹᱰᱤ ᱫᱩᱠ ᱵᱩᱡᱷᱟᱹᱜᱼᱟ ᱟᱨ ᱟᱹᱰᱤ ᱛᱮ ᱠᱷᱟᱨᱟᱯ ᱟᱹᱭᱠᱟᱹᱜ ᱠᱟᱱᱟ᱾ ᱛᱮ ᱞᱮᱠᱟᱛᱮ ᱫᱚᱥᱟᱨ ᱦᱤᱞᱳᱜ ᱥᱮᱛᱟᱜ ᱮᱱᱟ, ᱥᱮᱛᱟᱜ ᱠᱟᱛᱮ ᱱᱟᱦᱟᱜ ᱩᱱᱤ ᱠᱚᱲᱟ ᱱᱟᱦᱟᱜ ᱚᱲᱟᱜ ᱨᱮ ᱵᱟᱭ ᱛᱟᱦᱮᱱ ᱠᱟᱱᱟ, ᱮᱴᱟᱜ ᱥᱮᱫ ᱫᱟᱹᱲᱮᱫ ᱠᱟᱱᱟ, ᱴᱷᱤᱠ ᱜᱮᱭᱟ᱾ ᱟᱵᱟᱨ ᱫᱟᱹᱲ ᱠᱟᱛᱮ ᱜᱟᱛᱮ ᱠᱚ, ᱩᱱᱤ ᱡᱟᱦᱟᱸᱭ ᱵᱟᱹᱦᱩ ᱠᱩᱲᱤ ᱚᱲᱟᱜ ᱨᱮ ᱢᱮᱱᱟᱭᱟ ᱱᱟᱦᱟᱜ, ᱩᱱᱤ ᱟᱴᱮᱫ ᱠᱷᱚᱱ ᱵᱟᱭ ᱵᱮᱨᱮᱫ ᱫᱟᱲᱮᱭᱟᱜ ᱠᱟᱱᱟ, ᱩᱱᱤ ᱟᱫ ᱢᱚᱨᱟᱣ ᱠᱟᱱᱟᱭ᱾ ᱥᱟᱵ ᱠᱟᱜ ᱵᱚᱱ ᱟᱫ ᱢᱚᱨᱟᱣ ᱠᱟᱱᱟ, ᱡᱟᱦᱟᱸ ᱞᱮᱠᱟ ᱩᱱᱤ ᱥᱤ ᱠᱟᱣᱫᱮᱭᱟ ᱥᱮ ᱡᱟᱵᱚᱴ ᱟᱠᱟᱫ ᱩᱱᱤᱭᱟᱜ ᱠᱷᱮᱛ ᱨᱮ, ᱡᱮ ᱟᱫ ᱢᱚᱨᱟᱣ ᱠᱟᱱᱟ, ᱡᱟᱦᱟᱸ ᱞᱮᱠᱟ ᱵᱩᱡᱷᱟᱹᱜ ᱠᱟᱱᱟ᱾ ᱛᱚ ᱚᱱᱟᱜᱤᱧ ᱢᱮᱱᱟ ᱜᱟᱛᱮ ᱠᱚ, ᱡᱮ ᱵᱚᱞᱮ ᱩᱱᱤ ᱡᱟᱦᱟᱸᱭ ᱠᱟᱹᱢᱤ ᱠᱮᱫᱟ, ᱚᱱᱟ ᱫᱚ ᱮᱠᱟᱞ ᱜᱮ ᱥᱟᱹᱦᱤ ᱵᱟᱭ ᱠᱟᱹᱢᱤ ᱠᱟᱫᱟ᱾ ᱠᱟᱨᱚᱱ ᱪᱮᱫᱟᱜ ᱥᱮ ᱩᱱᱤ ᱵᱟᱹᱦᱩ ᱠᱩᱲᱤᱭᱟᱜ ᱠᱳᱱᱳ ᱚᱱᱩᱢᱚᱛᱤ ᱵᱟᱝ ᱦᱟᱛ ᱠᱟᱛᱮ ᱥᱮ ᱩᱱᱤ ᱥᱚᱸᱜᱮ ᱥᱟᱶᱛᱮ ᱡᱟᱦᱟᱸ ᱛᱤᱱᱟᱹᱜ ᱟᱢᱨᱮᱱ ᱱᱤᱡᱮᱨ ᱵᱟᱹᱦᱩ ᱠᱩᱲᱤ ᱠᱟᱱ ᱜᱮᱭᱟᱭ, ᱢᱮᱱᱠᱷᱟᱱ ᱩᱱᱤ ᱥᱚᱸᱜᱮ ᱫᱚ ᱜᱟᱞᱢᱟᱨᱟᱣ ᱫᱚ ᱡᱟᱹᱨᱩᱲ ᱠᱟᱱ ᱜᱮᱭᱟ ᱡᱮ ᱟᱢᱟᱜ ᱢᱩᱰ, ᱟᱢᱟᱜ ᱡᱟᱦᱟᱸ ᱢᱩᱰ ᱢᱮᱱᱟᱜᱼᱟ ᱥᱮ ᱵᱟᱹᱱᱩᱜᱼᱟ, ᱟᱢᱟᱜ ᱤᱪᱪᱷᱟ ᱟᱢ ᱠᱟᱱᱟ ᱥᱮ ᱵᱟᱝᱟ, ᱚᱱᱟ ᱦᱚᱸ ᱢᱤᱫᱴᱮᱡ ᱠᱩᱞᱤ ᱨᱮᱵᱮᱱ ᱨᱮᱱᱟᱜ ᱡᱟᱹᱨᱩᱲ ᱢᱮᱱᱟᱜᱼᱟ᱾ ᱡᱩᱫᱤ ᱨᱮᱵᱮᱱ ᱜᱮ ᱠᱷᱟᱡ, ᱛᱟᱦᱚᱞᱮ ᱫᱚ ᱠᱟᱹᱢᱤ ᱡᱟᱹᱨᱩᱲ ᱠᱟᱱᱟ, ᱟᱨ ᱵᱟᱭ ᱨᱮᱵᱮᱱ ᱠᱷᱟᱡ ᱫᱚ ᱠᱟᱹᱢᱤ ᱵᱟᱝ ᱡᱟᱹᱨᱩᱲ ᱠᱟᱱᱟ, ᱦᱮᱸ ᱥᱮ ᱵᱟᱝ? ᱛᱚ ᱭᱟᱨ ᱜᱟᱛᱮ ᱠᱚ, ᱚᱱᱮ ᱫᱚᱥᱟᱨ ᱦᱤᱞᱳᱜ ᱥᱮᱛᱟᱜ ᱦᱟᱱᱦᱟᱨ ᱛᱮ ᱱᱟᱦᱟᱜ ᱚᱱᱟ ᱚᱲᱟᱜ ᱮ ᱵᱚᱞᱚᱜ ᱠᱟᱱᱟ᱾ ᱚᱲᱟᱜ ᱵᱚᱞᱚ ᱠᱟᱛᱮ ᱧᱮᱞᱮᱫ ᱠᱟᱱ ᱚᱵᱚᱥᱛᱟ ᱠᱷᱟᱨᱟᱯ, ᱟᱨ ᱚᱱᱟ ᱠᱚᱨᱮ ᱯᱩᱨᱟ ᱢᱟᱭᱟᱢ ᱮᱠᱟᱠᱟᱨ ᱠᱟᱱᱟ᱾ ᱟᱨ ᱡᱟᱦᱟᱸᱭ ᱠᱚᱲᱟ ᱠᱟᱱᱟᱭ, ᱠᱚᱲᱟ ᱡᱚᱱᱟ ᱫᱚ ᱫᱟᱹᱲ ᱠᱮᱫᱟ ᱵᱚᱛᱚᱨ ᱛᱮ, ᱟᱠᱚ ᱚᱲᱟᱜ ᱠᱷᱚᱡ ᱜᱮ ᱫᱟᱹᱲ ᱠᱮᱫᱟ᱾ ᱟᱨ ᱡᱟᱦᱟᱸᱭ ᱠᱩᱲᱤ ᱠᱟᱱᱟᱭ, ᱵᱟᱹᱦᱩ ᱠᱩᱲᱤ, ᱱᱟ ᱩᱱᱤ ᱫᱚ ᱦᱟᱥᱯᱟᱛᱟᱞ ᱛᱮᱠᱚ ᱤᱫᱤᱭᱮᱫᱮ ᱠᱟᱱᱟ᱾ ᱡᱚᱠᱷᱚᱱ ᱠᱷᱟᱡ ᱜᱮ ᱦᱟᱥᱯᱟᱛᱟᱞ ᱠᱚ ᱤᱫᱤ ᱠᱮᱫᱮᱭᱟ ᱴᱨᱤᱴᱢᱮᱱᱴ ᱵᱟᱠᱷᱨᱟ ᱛᱮ, ᱴᱨᱤᱴᱢᱮᱱᱴ ᱧᱩᱛᱩᱢ ᱛᱮᱠᱚ ᱤᱫᱤ ᱠᱮᱫᱮᱭᱟ, ᱴᱨᱤᱴᱢᱮᱱᱴ ᱧᱩᱛᱩᱢ ᱛᱮ ᱤᱫᱤ ᱠᱟᱛᱮ ᱱᱟᱦᱟᱜ ᱦᱟᱥᱯᱟᱛᱟᱞ ᱨᱮ ᱱᱚᱝᱠᱟ ᱠᱷᱟᱨᱟᱯ ᱨᱮᱡᱟᱞᱴ ᱦᱤᱡᱩᱜ ᱠᱟᱱᱟ ᱩᱱᱤ ᱵᱟᱹᱦᱩ ᱠᱩᱲᱤᱭᱟᱜ, ᱥᱟᱹᱨᱤ ᱟᱹᱰᱤ ᱫᱩᱠ ᱵᱩᱡᱷᱟᱹᱜᱼᱟ᱾ ᱡᱮ ᱪᱤᱠᱟ ᱞᱮᱫᱮᱭᱟᱭ ᱵᱟᱭ ᱪᱤᱠᱟ ᱞᱮᱫᱮᱭᱟ, ᱚᱱᱟ ᱫᱚ ᱵᱟᱝᱵᱚᱱ ᱢᱮᱱ ᱫᱟᱲᱮᱭᱟᱜ ᱠᱟᱱᱟ, ᱢᱮᱱᱠᱷᱟᱱ ᱩᱱᱤ ᱱᱚᱝᱠᱟ ᱥᱟᱹᱨᱤᱜᱮ ᱟᱹᱰᱤ ᱠᱷᱟᱨᱟᱯ ᱵᱩᱡᱷᱟᱹᱜᱼᱟ ᱡᱮ ᱵᱚᱞᱮ ᱩᱱᱤ ᱱᱚᱝᱠᱟ ᱱᱟᱦᱮᱞ ᱥᱤᱭᱳᱜ ᱠᱷᱟᱹᱛᱤᱨ ᱛᱮ ᱟᱭᱟᱜ ᱠᱷᱮᱛ ᱨᱮ ᱡᱚᱠᱷᱚᱱ ᱠᱷᱟᱡ ᱟᱡ ᱨᱮᱱ ᱡᱟᱶᱟᱭ ᱠᱚᱲᱟᱭ ᱥᱤᱭᱳᱜ ᱠᱮᱫᱟ, ᱱᱚᱣᱟ ᱥᱤᱭᱳᱜ ᱠᱟᱨᱚᱱ ᱛᱮ ᱟᱭᱟᱜ ᱡᱤᱣᱤ ᱪᱟᱞᱟᱣᱮᱱ ᱛᱟᱭᱟ᱾ ᱦᱮᱸ ᱜᱟᱛᱮ ᱠᱚ, ᱡᱟᱦᱟᱸᱭ ᱰᱟᱠᱛᱟᱨ ᱩᱱᱤ ᱪᱤᱠᱤᱛᱥᱟ ᱞᱟᱹᱜᱤᱫ ᱛᱮ ᱯᱷᱮᱰ ᱞᱮᱱᱟ, ᱥᱟᱨᱡᱟᱨᱤ ᱞᱟᱹᱜᱤᱫ ᱛᱮ ᱥᱮ ᱱᱚᱝᱠᱟᱱᱟᱜ ᱨᱟᱱ ᱨᱮᱦᱮᱫ ᱞᱟᱹᱜᱤᱫ ᱛᱮ ᱯᱷᱮᱰ ᱞᱮᱱᱟ, ᱛᱚ ᱩᱱᱤ ᱰᱟᱠᱛᱟᱨ ᱦᱚᱸᱭ ᱢᱮᱱᱫᱟ ᱡᱮ ᱵᱚᱞᱮ ᱚᱠᱟ ᱞᱮᱠᱟᱱ ᱱᱟᱦᱮᱞ ᱠᱚᱛᱮ ᱠᱚ ᱥᱤᱭᱳᱜ ᱞᱮᱫ ᱛᱮ ᱵᱚᱞᱮ ᱱᱚᱝᱠᱟ ᱚᱵᱚᱥᱛᱷᱟ ᱦᱩᱭᱱᱟ, ᱠᱷᱮᱛ ᱫᱚ ᱤᱱᱟᱹᱜ ᱪᱟᱜᱟᱲ ᱮᱱᱟ ᱥᱮ ᱤᱱᱟᱹᱜ ᱯᱟᱲᱟᱜ ᱮᱱᱟ, ᱩᱱᱟᱹᱜ ᱢᱚᱡᱽ ᱥᱤᱭᱮᱱᱟ ᱟᱨ ᱦᱤᱥᱟᱹᱵ ᱠᱷᱚᱡ ᱵᱟᱨᱦᱮ ᱞᱮᱯᱮᱡ ᱞᱮᱯᱮᱡ ᱮᱱᱟ ᱦᱟᱥᱟ ᱠᱚ᱾ ᱵᱩᱡᱷᱟᱹᱣ ᱫᱟᱲᱮᱭᱟᱜ ᱠᱟᱱᱟ ᱯᱮ, ᱟᱨ ᱞᱟᱹᱭ ᱨᱮᱱᱟᱜ ᱡᱟᱹᱨᱩᱲ ᱫᱚ ᱵᱟᱝ ᱠᱟᱱᱟ᱾ ᱛᱚ ᱭᱟᱨ ᱜᱟᱛᱮ ᱠᱚ, ᱩᱱᱤ ᱰᱟᱠᱛᱟᱨ ᱦᱚᱸ ᱡᱚᱵᱟᱵ ᱮ ᱮᱢ ᱩᱛᱟᱹᱨ ᱠᱮᱫᱟ ᱡᱮ ᱵᱚᱞᱮ ᱱᱩᱭ ᱨᱳᱜᱤ ᱫᱚ ᱤᱧ ᱫᱚ ᱵᱟᱹᱧ ᱫᱚᱦᱚ ᱫᱟᱲᱮᱭᱟᱭᱟ᱾ ᱟᱫᱚ ᱭᱟᱨ ᱜᱟᱛᱮ ᱠᱚ, ᱮᱴᱟᱜ ᱦᱟᱥᱯᱟᱛᱟᱞ ᱠᱚ ᱤᱫᱤᱭᱮᱫᱮ ᱠᱟᱱ ᱛᱟᱦᱮᱱᱟ, ᱩᱱ ᱚᱠᱛᱚ ᱨᱮᱜᱮ ᱱᱟᱦᱟᱜ ᱩᱱᱤ ᱡᱟᱦᱟᱸᱭ ᱵᱟᱹᱦᱩ ᱠᱩᱲᱤ ᱠᱟᱱᱟᱭ, ᱩᱱᱤᱭᱟᱜ ᱱᱟᱦᱟᱜ ᱡᱤᱣᱤ ᱫᱚ ᱪᱟᱞᱟᱜ ᱠᱟᱱ ᱛᱟᱭᱟ᱾ ᱟᱨ ᱩᱱᱤ ᱡᱟᱦᱟᱸᱭ ᱠᱚᱲᱟ ᱠᱟᱱᱟᱭ, ᱩᱱᱤ ᱫᱚ ᱟᱭᱢᱟ ᱫᱤᱱ ᱠᱷᱚᱱ ᱱᱤᱠᱷᱳᱡᱽ ᱮ ᱛᱟᱦᱮᱸᱭᱮᱱᱟ, ᱵᱟᱭ ᱨᱩᱣᱟᱹᱲ ᱦᱤᱡᱩᱜ ᱠᱟᱱᱟ ᱵᱚᱛᱚᱨ ᱛᱮ ᱟᱭᱢᱟ ᱫᱤᱱ ᱠᱷᱚᱱ᱾ ᱩᱱᱤ ᱡᱟᱦᱟᱸᱭ ᱠᱚᱲᱟ ᱠᱟᱱᱟᱭ, ᱩᱱᱤ ᱡᱟᱦᱟᱸᱭ ᱵᱟᱹᱦᱩ ᱠᱩᱲᱤ ᱠᱟᱱᱟᱭ, ᱩᱱᱤ ᱱᱟᱦᱟᱜ ᱚᱸᱰᱮ ᱜᱮ ᱡᱤᱣᱤ ᱪᱟᱞᱟᱜ ᱠᱟᱱ ᱛᱟᱭᱟ ᱰᱟᱦᱟᱨ ᱨᱮᱜᱮ᱾ ᱟᱨ ᱤᱱᱟᱹ ᱯᱚᱨᱮ ᱛᱟᱠᱚ ᱨᱮᱱ ᱦᱚᱲ ᱡᱟᱦᱟᱸᱭ ᱠᱟᱱᱟ ᱠᱚ, ᱩᱱᱠᱩ ᱱᱟᱦᱟᱜ ᱠᱚ ᱠᱮᱥ ᱮᱫ ᱠᱟᱱᱟ᱾ ᱠᱮᱥ ᱠᱟᱛᱮ ᱱᱟᱦᱟᱜ ᱱᱚᱝᱠᱟ ᱠᱮᱥ ᱪᱟᱞᱟᱜ ᱠᱟᱱ ᱛᱟᱠᱚᱣᱟ ᱡᱮ ᱱᱚᱣᱟ ᱜᱮ ᱠᱩᱲᱤ ᱨᱮᱱ ᱟᱡ ᱜᱚ ᱟᱡ ᱵᱟᱵᱟ ᱪᱮᱛᱟᱱ ᱨᱮᱠᱚ ᱠᱮᱥ ᱠᱮᱫᱟ ᱥᱮ ᱠᱚᱲᱟ ᱪᱮᱛᱟᱱ ᱨᱮᱠᱚ ᱠᱮᱥ ᱠᱮᱫᱟ, ᱪᱮᱫ ᱞᱮᱠᱟᱛᱮ ᱠᱮᱥ ᱪᱟᱞᱟᱣ ᱮᱱᱟ, ᱯᱩᱨᱟᱹ ᱠᱚ ᱞᱟᱹᱲᱦᱟᱹᱭᱱᱟ᱾ ᱞᱟᱹᱲᱦᱟᱹᱭ ᱠᱟᱛᱮ ᱭᱟᱨ ᱜᱟᱛᱮ ᱠᱚ, ᱤᱱᱟᱹᱜ ᱜᱤᱧ ᱞᱟᱹᱭ ᱛᱟᱵᱚᱱᱟ ᱱᱚᱣᱟ ᱵᱷᱤᱰᱤᱭᱳ ᱫᱚ, ᱠᱟᱨᱚᱱ ᱪᱮᱫᱟᱜ ᱥᱮ ᱟᱹᱰᱤ ᱡᱤᱞᱤᱧᱚᱜ ᱠᱟᱱ ᱛᱟᱵᱚᱱᱟ᱾ ᱱᱮᱠᱥᱴ ᱨᱮ ᱡᱩᱫᱤ ᱟᱯᱮᱭᱟᱜ ᱤᱪᱪᱷᱟ ᱢᱮᱱᱟᱜᱼᱟ ᱵᱟᱲᱟᱭ ᱞᱟᱹᱜᱤᱫ ᱛᱮ, ᱱᱮᱠᱥᱴ ᱨᱮ ᱟᱨᱦᱚᱸᱧ ᱵᱟᱲᱟᱭ ᱦᱚᱪᱚ ᱯᱮ ᱛᱟᱵᱚᱱᱟ, ᱴᱷᱤᱠ ᱜᱮᱭᱟ? ᱛᱚ ᱱᱚᱣᱟ ᱨᱮᱱᱟᱜ ᱡᱟᱦᱟᱸ ᱩᱱᱤ ᱠᱚᱲᱟ ᱡᱟᱦᱟᱸᱭ ᱠᱟᱹᱢᱤ ᱠᱮᱫᱟ, ᱥᱟᱹᱦᱤ ᱠᱟᱹᱢᱤ ᱠᱮᱫᱟ, ᱜᱟᱞᱟᱛᱮ ᱠᱟᱹᱢᱤ ᱠᱮᱫᱟ, ᱟᱯᱮ ᱚᱵᱚᱥᱥᱳᱭ ᱤᱧ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱤᱧ ᱦᱚᱸ ᱚᱱᱟ ᱨᱮᱱᱟᱜ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾